ᱥᱟᱱᱟᱢ ᱠᱚᱜᱮ ᱥᱟᱹᱜᱩᱱ ᱡᱚᱦᱟᱨ ᱤᱧᱟᱹᱜ ᱪᱮᱱᱮᱞ ᱛᱮ᱾ ᱛᱚ ᱛᱮᱦᱮᱧ ᱢᱟ ᱚᱱᱠᱟ ᱥᱚᱢᱚᱭ ᱵᱟᱹᱧ ᱧᱟᱢ ᱜᱚᱫ ᱞᱮᱫ ᱛᱟᱦᱮᱱ ᱵᱷᱤᱰᱤᱭᱳ ᱵᱮᱱᱟᱣ ᱨᱮᱱᱟᱜ, ᱟᱫᱚ ᱱᱤᱛᱚᱜ ᱜᱮ ᱱᱟᱦᱟᱜ ᱤᱧ ᱥᱴᱟᱨᱴ ᱟᱠᱟᱫ ᱛᱟᱵᱚᱱᱟ ᱵᱷᱤᱰᱤᱭᱳ ᱵᱮᱱᱟᱣ᱾ ᱛᱚ ᱢᱤᱫᱴᱟᱝ ᱠᱚᱢᱮᱱᱴ ᱦᱮᱡ ᱞᱮᱱ ᱛᱟᱦᱮᱱ, 14 ᱪᱷᱟᱹᱰᱩᱭ ᱨᱤᱛᱤᱠᱟ ᱦᱮᱢᱵᱨᱚᱢ ᱵᱟᱨᱮᱛᱮ, ᱢᱟᱱᱮ ᱟᱹᱵᱤᱱ ᱪᱮᱫ ᱵᱤᱱ ᱞᱟᱹᱭᱟ? ᱛᱚ ᱧᱮᱞ ᱛᱟᱵᱚᱱ ᱯᱮ, ᱚᱱᱟ ᱠᱚ ᱵᱟᱨᱮᱛᱮ ᱞᱟᱹᱭ ᱞᱟᱹᱜᱤᱫ ᱢᱟ ᱟᱹᱰᱤᱜᱟᱱ ᱦᱚᱲ ᱢᱮᱱᱟᱜ ᱠᱚᱣᱟ, ᱨᱳᱥᱴᱟᱨ ᱢᱮᱱᱟᱜ ᱠᱚᱣᱟ, ᱥᱟᱶᱛᱟ ᱥᱩᱥᱟᱹᱨᱤᱭᱟᱹ ᱢᱮᱱᱟᱜ ᱠᱚᱣᱟ᱾ ᱟᱨ ᱤᱧ ᱢᱟ ᱚᱱᱠᱟ ᱚᱠᱚᱭ ᱦᱚᱸ ᱯᱟᱨᱥᱚᱱᱟᱞ ᱟᱴᱟᱠ ᱞᱮᱠᱟ ᱢᱟ ᱵᱟᱝ ᱞᱟᱹᱭ ᱥᱟᱱᱟᱧᱟ᱾ ᱯᱷᱤᱨ ᱵᱷᱤ ᱪᱚᱞᱚ, ᱢᱤᱫᱴᱟᱝ ᱠᱟᱛᱷᱟ ᱞᱟᱹᱭ ᱦᱩᱭ ᱞᱮᱱ ᱜᱮ᱾ ᱡᱮᱦᱮᱛᱩ ᱠᱚᱢᱮᱱᱴ ᱨᱮ ᱦᱮᱡ ᱟᱠᱟᱱᱟ, ᱛᱚ ᱟᱵᱚᱣᱟᱜ ᱩᱭᱦᱟᱹᱨ ᱦᱚᱸᱵᱚᱱ ᱥᱚᱫᱚᱨ ᱧᱚᱜ ᱞᱮᱜᱮ᱾ ᱱᱚᱨᱢᱟᱞ ᱱᱚᱝᱠᱟ ᱡᱩᱫᱤ ᱟᱯᱱᱟᱨ ᱞᱮᱠᱟᱱ ᱠᱩᱲᱤ ᱦᱚᱯᱚᱱ ᱠᱚᱢ ᱧᱮᱞ ᱠᱚᱣᱟ, ᱪᱷᱟᱹᱰᱩᱭᱚᱜ ᱫᱚ ᱩᱱᱟᱹᱜ ᱟᱥᱟᱱ ᱫᱚ ᱵᱟᱝᱟ᱾ ᱢᱤᱫᱴᱟᱝ ᱚᱱᱛᱚᱨ ᱵᱷᱤᱛᱨᱤ ᱨᱮ ᱪᱟᱹᱞᱩ ᱟᱠᱟᱱ ᱡᱩᱫᱽᱫᱷᱚ ᱞᱮᱠᱟᱱ ᱠᱟᱛᱷᱟ ᱠᱟᱱᱟ᱾ ᱟᱯᱱᱟᱨ ᱞᱮᱠᱟᱱ ᱡᱟᱦᱟᱸ ᱩᱭᱦᱟᱹᱨ ᱟᱹᱪᱩᱨ ᱟᱛᱮ ᱡᱟᱦᱟᱸᱭ ᱠᱩᱲᱤ ᱦᱚᱯᱚᱱ ᱠᱚᱠᱚ ᱰᱤᱥᱤᱥᱚᱱ ᱠᱚ ᱦᱟᱛᱟᱣᱟ, ᱩᱱᱠᱩ ᱞᱟᱹᱜᱤᱫ ᱫᱚ ᱵᱚᱨᱚᱝ ᱤᱧᱤᱧ ᱥᱟᱦᱟᱣ ᱦᱚᱪᱚᱱᱤᱡ ᱫᱩᱠ ᱠᱚᱥᱴᱚ, ᱦᱟᱨᱠᱮᱛ ᱥᱟᱥᱮᱛ ᱟᱛᱮ ᱨᱮᱦᱚᱸ ᱡᱟᱶᱟᱭ ᱚᱲᱟᱜ ᱨᱤᱧ ᱛᱟᱦᱮᱱᱟ, ᱮᱱᱛᱮ ᱨᱮᱦᱚᱸ ᱤᱧ ᱠᱷᱟᱹᱛᱤᱨ ᱛᱮ ᱤᱧ ᱨᱮᱱ ᱟᱭᱳ ᱵᱟᱵᱟ ᱠᱤ ᱤᱧ ᱨᱮᱱ ᱡᱟᱦᱟᱸ ᱵᱚᱠᱚ ᱠᱚ ᱢᱮᱱᱟᱜ ᱠᱚᱣᱟ ᱱᱟᱦᱟᱜ, ᱩᱱᱠᱩᱣᱟᱜ ᱵᱚᱦᱚᱜ ᱛᱤᱥ ᱨᱮᱦᱚᱸ ᱟᱞᱚ ᱛᱤᱨᱩᱵᱚᱜ ᱢᱟ᱾ ᱵᱚᱠᱚ ᱵᱚᱭᱦᱟ ᱠᱚ, ᱫᱟᱫᱟ ᱠᱚ, ᱮᱢᱟᱱ ᱠᱚᱣᱟᱜ ᱱᱟᱦᱟᱜ ᱟᱞᱚ ᱛᱤᱨᱩᱵᱚᱜ ᱢᱟ᱾ ᱪᱮᱫᱟᱜ ᱥᱮ ᱠᱩᱲᱤ ᱜᱤᱫᱽᱨᱟᱹᱢ ᱪᱷᱟᱹᱰᱩᱭᱚᱜᱼᱟ ᱢᱟᱱᱮ ᱟᱹᱰᱤ ᱢᱟᱨᱟᱝ ᱠᱟᱛᱷᱟ ᱠᱟᱱᱟ ᱚᱱᱟ ᱫᱚ, ᱟᱹᱰᱤ ᱢᱟᱨᱟᱝ ᱠᱟᱛᱷᱟ ᱠᱟᱱᱟ᱾ ᱟᱨ ᱡᱩᱫᱤ ᱟᱢ ᱠᱚᱨᱮ ᱠᱷᱚᱱ ᱦᱩᱰᱤᱧ ᱠᱩᱲᱤ ᱜᱤᱫᱽᱨᱟᱹ ᱠᱚᱠᱚ ᱛᱟᱦᱮᱱᱟᱠᱚ, ᱛᱚ ᱩᱱᱠᱩ ᱠᱚ ᱞᱟᱹᱜᱤᱫ ᱦᱚᱸ ᱵᱮᱥ ᱯᱮᱲᱟ ᱵᱟᱠᱚ ᱦᱤᱡᱩᱜ ᱟᱠᱚ, ᱥᱟᱶᱛᱮ ᱟᱯᱟᱵᱟᱨᱮ ᱠᱚᱣᱟᱜ ᱦᱚᱸ ᱵᱚᱦᱚᱜ ᱛᱤᱨᱩᱵᱚᱜᱼᱟ᱾ ᱚᱱᱟ ᱪᱤᱠᱟᱹᱛᱮ ᱟᱹᱰᱤᱜᱟᱱ ᱠᱩᱲᱤ ᱜᱤᱫᱽᱨᱟᱹ ᱱᱤᱡᱚᱨ ᱠᱟᱛᱷᱟ ᱵᱟᱝ ᱩᱭᱦᱟᱹᱨ ᱟᱛᱮ, ᱟᱭᱳᱼᱵᱟᱵᱟᱣᱟᱜ ᱠᱟᱛᱷᱟ ᱩᱭᱦᱟᱹᱨ ᱟᱛᱮ, ᱢᱟᱱᱮ ᱡᱟᱶᱟᱭ ᱚᱲᱟᱜ ᱨᱮ ᱥᱚᱠᱛᱚ ᱦᱟᱨᱠᱮᱛ ᱥᱟᱥᱮᱛ ᱠᱚᱨᱮ ᱦᱚᱸᱠᱚ ᱥᱟᱦᱟᱣ ᱟᱛᱮ ᱠᱚ ᱛᱟᱦᱮᱱ ᱜᱮᱭᱟ᱾ ᱟᱨ ᱚᱱᱠᱟᱱ ᱰᱤᱥᱤᱥᱚᱱ ᱵᱟᱠᱚ ᱦᱟᱛᱟᱣᱟ ᱠᱚ᱾ ᱛᱚ ᱚᱱᱟ ᱦᱩᱭᱩᱜ ᱠᱟᱱᱟ ᱢᱮᱪᱚᱨ ᱠᱩᱲᱤ ᱜᱤᱫᱽᱨᱟᱹᱣᱟᱜ ᱠᱟᱛᱷᱟ, ᱡᱟᱦᱟᱸᱭ ᱠᱤ ᱟᱡ ᱥᱩᱢᱩᱝᱟᱜ ᱠᱟᱛᱷᱟ ᱵᱟᱝ ᱩᱭᱦᱟᱹᱨ ᱟᱛᱮ ᱟᱡᱟᱜ ᱯᱚᱨᱤᱵᱟᱨ ᱨᱮᱱᱟᱜ ᱠᱟᱛᱷᱟ ᱦᱚᱸᱭ ᱩᱭᱦᱟᱹᱨᱟᱭ, ᱟᱨ ᱜᱤᱫᱽᱨᱟᱹ ᱯᱤᱫᱽᱨᱟᱹᱣᱟᱜ ᱠᱟᱛᱷᱟ ᱠᱚ ᱩᱭᱦᱟᱹᱨᱟᱭ, ᱟᱯᱟᱵᱟᱨᱮᱭᱟᱜ ᱠᱟᱛᱷᱟ ᱠᱚᱭ ᱩᱭᱦᱟᱹᱨᱟᱭ, ᱟᱨ ᱥᱟᱶᱛᱟ ᱠᱚᱨᱮ ᱪᱮᱫ ᱠᱚᱠᱚ ᱞᱟᱹᱭᱮᱜᱼᱟ ᱚᱱᱟ ᱠᱚ ᱩᱭᱦᱟᱹᱨ ᱟᱛᱮ ᱩᱱᱤ ᱢᱚᱱᱮ ᱠᱮᱴᱮᱡ ᱟᱛᱮ ᱡᱟᱶᱟᱭ ᱚᱲᱟᱜ ᱨᱮ ᱦᱟᱨᱠᱮᱛ ᱥᱟᱥᱮᱛ ᱥᱟᱦᱟᱣ ᱟᱛᱮ ᱦᱚᱸᱭ ᱛᱟᱦᱮᱱᱟᱭ᱾ ᱛᱟᱨᱯᱚᱨᱮ ᱵᱚᱱ ᱮᱦᱚᱵ ᱞᱮᱜᱮ ᱨᱤᱛᱤᱠᱟ ᱞᱮᱠᱟᱱ ᱠᱩᱲᱤ ᱜᱤᱫᱽᱨᱟᱹᱣᱟᱜ ᱠᱟᱛᱷᱟ᱾ ᱨᱤᱛᱤᱠᱟ ᱦᱟᱸᱜ ᱡᱟᱦᱟᱸ ᱛᱤᱱᱟᱹᱜ ᱤᱧᱤᱧ ᱧᱮᱞ ᱵᱟᱲᱟ ᱠᱮᱜᱼᱟ ᱱᱟᱦᱟᱜ ᱢᱳᱵᱟᱭᱤᱞ ᱠᱚᱨᱮ, ᱛᱚ ᱩᱱᱤ ᱞᱟᱹᱭᱮᱜᱼᱟᱭ ᱯᱷᱳᱱ ᱠᱚᱞ ᱨᱮᱠᱚᱨᱰ ᱠᱚᱨᱮ ᱠᱷᱚᱱ ᱡᱟᱦᱟᱸ ᱟᱸᱡᱚᱢ ᱞᱮᱱ ᱱᱟᱦᱟᱜ, ᱩᱱᱤ ᱞᱟᱹᱭᱮᱜᱼᱟᱭ ᱟᱡ 12 ᱵᱚᱪᱷᱚᱨᱮ ᱡᱟᱶᱟᱭ ᱠᱟᱱᱟ᱾ ᱢᱤᱫᱴᱟᱝ 12 ᱵᱚᱪᱷᱚᱨ ᱠᱩᱲᱤ ᱜᱤᱫᱽᱨᱟᱹᱭᱟᱜ ᱢᱟᱱᱮ ᱟᱡᱟᱜ ᱢᱮᱱᱴᱟᱞᱤᱴᱤ ᱪᱮᱫ ᱞᱮᱠᱟ ᱛᱟᱦᱮᱸ ᱠᱚᱜᱼᱟ ᱵᱷᱟᱹᱵᱤ ᱯᱮ᱾ ᱟᱨ ᱦᱟᱱᱦᱟᱨ ᱦᱚᱧᱦᱟᱨ ᱚᱲᱟᱜ ᱫᱚ ᱩᱱᱟᱹᱜ ᱟᱥᱟᱱ ᱫᱚ ᱵᱟᱝ ᱠᱟᱱᱟ᱾ ᱢᱤᱫᱴᱟᱝ ᱮᱴᱟᱜ ᱦᱚᱲᱟᱜ ᱚᱲᱟᱜ ᱮᱢ ᱟᱯᱱᱟᱨᱟ, ᱮᱴᱟᱜ ᱦᱚᱲᱮᱢ ᱟᱯᱱᱟᱨ ᱠᱚᱣᱟ, ᱟᱨ ᱚᱸᱰᱮ ᱡᱩᱫᱤ ᱟᱢ ᱟᱭᱳᱼᱵᱟᱵᱟ ᱚᱲᱟᱜ ᱞᱮᱠᱟ ᱵᱮᱵᱷᱟᱨᱮᱢ ᱠᱷᱚᱡᱚᱜᱼᱟ, ᱚᱱᱠᱟ ᱢᱟ ᱵᱟᱭ ᱦᱩᱭᱩᱜᱼᱟ᱾ ᱟᱨ 12 ᱵᱚᱪᱷᱚᱨ ᱨᱤᱱᱤᱡ ᱠᱩᱲᱤ ᱜᱤᱫᱽᱨᱟᱹ ᱢᱤᱫᱴᱟᱝ ᱮᱴᱟᱜ ᱦᱚᱲ ᱚᱲᱟᱜ ᱪᱟᱞᱟᱣ ᱛᱮ ᱚᱲᱟᱜ ᱮ ᱥᱟᱢᱵᱲᱟᱣᱟᱭ, ᱚᱱᱟ ᱩᱱᱤ 12 ᱵᱚᱪᱷᱚᱨ ᱠᱩᱲᱤ ᱜᱤᱫᱽᱨᱟᱹ ᱴᱷᱮᱱ ᱠᱷᱚᱱᱟᱜ ᱵᱚᱱ ᱟᱥᱟ ᱫᱟᱲᱮᱭᱟᱜᱼᱟ? ᱛᱤᱥ ᱨᱮᱦᱚᱸ ᱵᱟᱝᱟ᱾ ᱦᱩᱭ ᱦᱚᱸᱛᱚ ᱦᱩᱭ ᱫᱟᱲᱮᱭᱟᱜᱼᱟ, ᱠᱟᱹᱢᱤ ᱫᱟᱹᱢᱤ ᱠᱚ ᱚᱱᱠᱟ ᱯᱨᱮᱥᱚᱨᱮ ᱵᱩᱡᱷᱟᱹᱣ ᱠᱮᱫ ᱠᱷᱟᱱ, ᱵᱟᱠᱷᱟᱱ ᱟᱡᱟᱜ ᱡᱟᱶᱟᱭ ᱚᱲᱟᱜ ᱨᱮᱱ ᱦᱚᱲ ᱡᱟᱦᱟᱸᱭ ᱠᱚ ᱨᱚᱲ ᱠᱮᱫᱮ ᱠᱷᱟᱱ, ᱤᱱᱟᱹ ᱠᱷᱟᱱ ᱩᱱᱤ ᱚᱸᱰᱮ ᱠᱷᱚᱱᱟᱜ ᱮ ᱪᱷᱟᱹᱰᱩᱭᱮᱱᱟᱭ᱾ ᱟᱨ ᱡᱟᱦᱟᱸᱭ ᱢᱤᱫ ᱡᱮᱠᱷᱟᱭ ᱪᱷᱟᱹᱰᱩᱭᱮᱱᱟ, ᱦᱩᱭᱛᱚ ᱩᱱ ᱥᱚᱢᱚᱭ ᱫᱚ ᱠᱟᱹᱡ ᱥᱟᱦᱚᱥᱮ ᱡᱚᱴᱟᱣ ᱞᱟᱹᱜᱤᱫ ᱛᱮ ᱴᱟᱭᱤᱢ ᱞᱟᱜᱟᱣ ᱟᱫᱮ ᱛᱟᱦᱮᱱ, ᱪᱷᱟᱹᱰᱩᱭᱚᱜ ᱟᱹᱧ ᱥᱮ ᱵᱟᱝᱟ, ᱩᱭᱦᱟᱹᱨ ᱟᱹᱪᱩᱨ ᱦᱚᱸᱭ ᱩᱭᱦᱟᱹᱨ ᱟᱹᱪᱩᱨ ᱞᱮᱱ ᱜᱮᱭᱟᱭ᱾ ᱟᱨ ᱦᱩᱭ ᱫᱟᱲᱮᱭᱟᱜᱼᱟ ᱩᱭᱦᱟᱹᱨ ᱦᱚᱸ ᱵᱟᱭ ᱩᱭᱦᱟᱹᱨ ᱟᱹᱪᱩᱨ ᱠᱚᱜᱼᱟ, ᱠᱤᱱᱛᱩ ᱢᱤᱫ ᱡᱮᱠᱷᱟ ᱡᱟᱦᱟᱸᱭ ᱪᱷᱟᱹᱰᱩᱭᱮᱱᱟᱭ, ᱩᱱᱤᱭᱟᱜ ᱢᱚᱱᱮ ᱨᱮᱢᱟ ᱦᱮᱡ ᱮᱱᱟ, ᱢᱤᱫ ᱡᱮᱠᱷᱟᱧ ᱪᱷᱟᱹᱰᱩᱭᱮᱱᱟ, ᱢᱟᱱᱮ ᱢᱤᱫ ᱪᱷᱟᱹᱰᱩᱭ ᱦᱚᱸ ᱪᱷᱟᱹᱰᱩᱭ ᱜᱮ ᱟᱨ 10 ᱡᱮᱠᱷᱟᱧ ᱪᱷᱟᱹᱰᱩᱭᱚᱜ ᱨᱮᱦᱚᱸ ᱪᱷᱟᱹᱰᱩᱭ ᱜᱮ᱾ ᱛᱚ ᱩᱱᱤ ᱫᱚ ᱪᱮᱫ ᱚᱱᱠᱟ᱾ ᱟᱨ ᱢᱤᱫᱴᱟᱝ ᱠᱚᱞ ᱨᱮᱠᱚᱨᱰ ᱨᱤᱧ ᱟᱸᱡᱚᱢ ᱞᱮᱫᱼᱟ ᱡᱮ ᱟᱡ ᱵᱟᱵᱟ ᱵᱟᱹᱪᱩᱜ ᱮᱭᱟ᱾ ᱟᱡ ᱵᱟᱵᱟ ᱵᱟᱹᱪᱩᱜ ᱮᱭᱟ ᱢᱟᱱᱮ ᱟᱨ ᱚᱠᱚᱭᱮ ᱞᱟᱡᱟᱣ ᱵᱚᱛᱚᱨᱟᱭᱟ? ᱚᱠᱚᱭᱟᱜ ᱤᱭᱟᱹ ᱨᱮ ᱛᱟᱦᱮᱱᱟᱭ ᱩᱱᱤ? ᱩᱱᱤ ᱢᱟ ᱩᱫᱽᱢᱟᱹᱭᱤᱡ ᱞᱮᱠᱟᱭ ᱟᱲᱟᱜ ᱜᱤᱰᱤᱭᱮᱱ ᱞᱮᱠᱟᱭ ᱦᱩᱭᱱᱟ ᱠᱟᱛᱷᱟᱴᱟᱜ᱾ ᱟᱡᱟᱜ ᱠᱩᱥᱤᱭᱟᱜ ᱡᱟᱦᱟᱱᱟᱜ ᱮ ᱠᱚᱨᱟᱣ ᱠᱮᱜᱼᱟ᱾ ᱛᱚ ᱟᱠᱚᱭᱤᱡ ᱢᱟᱹᱡᱷᱤ ᱵᱟᱵᱟ ᱦᱚᱸ ᱚᱱᱟ ᱪᱤᱠᱟᱹ ᱢᱟᱱᱮ ᱛᱤ ᱯᱩᱨᱟᱹᱭ ᱛᱩᱞ ᱠᱮᱜᱼᱟ, ᱱᱩᱭ ᱠᱩᱲᱤ ᱜᱤᱫᱽᱨᱟᱹᱣᱟᱜ ᱫᱟᱭᱤᱛᱛᱚ ᱫᱚ ᱟᱫᱚ ᱟᱞᱮ ᱫᱚ ᱵᱟᱞᱮ ᱦᱟᱛᱟᱣᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱩᱱᱤ ᱢᱤᱫ ᱡᱮᱠᱷᱟ ᱤᱭᱟᱹᱭ ᱢᱟᱱᱮ ᱩᱱᱤ ᱫᱚ ᱡᱩᱫᱤ ᱱᱚᱣᱟ ᱵᱟᱝ ᱵᱷᱟᱭᱨᱟᱞ ᱠᱚᱜᱼᱟ, ᱛᱚᱠᱷᱚᱱ ᱫᱚ ᱩᱱᱤ ᱫᱚ ᱚᱱᱠᱟ ᱜᱮ ᱪᱟᱹᱞᱩ ᱠᱟᱜᱼᱟᱭ᱾ ᱪᱮᱫᱟᱜ ᱥᱮ ᱩᱱᱤ ᱫᱚ ᱠᱟᱹᱢᱤ ᱠᱚᱫᱚ ᱵᱚᱛᱚᱨᱟᱜ ᱠᱟᱱᱟᱭ᱾ ᱵᱚᱛᱚᱨ ᱢᱟᱱᱮ ᱪᱮᱫ? ᱢᱤᱫ ᱥᱮᱱ ᱛᱮᱫᱚ ᱵᱚᱱ ᱞᱟᱹᱭ ᱫᱟᱲᱮᱭᱟᱜᱼᱟ ᱜᱟᱹᱲᱭᱟᱹ ᱴᱟᱭᱤᱯᱤᱡ ᱦᱩᱭ ᱠᱚᱜᱼᱟᱭ, ᱢᱟᱱᱮ ᱥᱚᱝᱥᱟᱨ ᱨᱮᱱᱟᱜ ᱨᱮᱥᱯᱚᱱᱥᱤᱵᱤᱞᱤᱴᱤ ᱦᱟᱛᱟᱣ ᱞᱮᱠᱟᱱ ᱠᱩᱲᱤ ᱵᱟᱝ ᱠᱟᱱᱟᱭ, ᱩᱱᱤ ᱮᱱᱡᱚᱭ ᱵᱟᱞᱟ ᱠᱩᱲᱤ ᱠᱟᱱᱟᱭ᱾ ᱛᱚ ᱱᱤᱛᱚᱜ ᱢᱟ ᱱᱟᱦᱟᱜ ᱪᱮᱫ ᱦᱚᱸ ᱯᱨᱚᱵᱞᱮᱢ ᱵᱟᱭ ᱦᱩᱭᱩᱜ ᱛᱟᱭᱟ᱾ ᱟᱨ ᱡᱟᱦᱟᱸ ᱛᱤᱱᱟᱹᱜ ᱵᱷᱳᱨ ᱨᱩᱯ ᱢᱮᱱᱟᱜᱼᱟ, ᱡᱩᱣᱟᱹᱱ ᱢᱮᱱᱟᱜᱼᱟ, ᱤᱱᱟᱹᱜ ᱵᱷᱳᱨ ᱢᱟ, ᱡᱚᱠᱷᱚᱱ ᱱᱟᱦᱟᱜ ᱵᱩᱲᱦᱤ ᱵᱚᱭᱚᱥᱮ ᱦᱤᱡᱩᱜᱼᱟᱭ, ᱩᱱᱟᱹᱜ ᱥᱚᱢᱚᱭ ᱫᱚ ᱜᱮ ᱱᱟᱦᱟᱜ ᱯᱨᱚᱵᱞᱮᱢ ᱫᱚ ᱦᱩᱭᱩᱜ ᱛᱟᱭᱟ᱾ ᱛᱚ ᱤᱧ ᱚᱱᱠᱟ ᱯᱟᱨᱥᱚᱱᱟᱞ ᱪᱮᱫ ᱦᱚᱸ ᱥᱞᱟᱢᱥ ᱞᱮᱝᱜᱩᱭᱮᱡᱽ ᱠᱚ ᱤᱭᱩᱡᱽ ᱟᱛᱮ ᱵᱟᱝ ᱟᱴᱟᱠ ᱥᱟᱱᱟᱧ ᱠᱟᱱᱟ, ᱯᱟᱨᱥᱚᱱᱟᱞ ᱟᱴᱟᱠ ᱵᱟᱝ ᱥᱟᱱᱟᱧ ᱠᱟᱱᱟ᱾ ᱡᱮᱦᱮᱛᱩ ᱚᱱᱟ ᱠᱚ ᱠᱟᱹᱢᱤ ᱞᱟᱹᱜᱤᱫ ᱛᱮ ᱟᱵᱚᱨᱮᱱ ᱨᱳᱥᱴᱟᱨ ᱵᱚᱭᱦᱟ ᱠᱚ ᱢᱮᱱᱟᱜ ᱠᱚᱣᱟ ᱟᱨ ᱱᱩᱠᱩ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱟᱹᱰᱤᱜᱟᱱ ᱦᱚᱲ ᱨᱚᱲᱮᱫ ᱜᱮᱭᱟ ᱠᱚ᱾ ᱛᱚ ᱤᱧᱟᱹᱜ ᱦᱤᱥᱟᱹᱵ ᱛᱮ, ᱤᱧᱟᱹᱜ ᱩᱭᱦᱟᱹᱨ ᱫᱚ ᱚᱱᱠᱟ, ᱩᱱᱤ ᱠᱩᱲᱤ ᱜᱤᱫᱽᱨᱟᱹ ᱜᱟᱭᱤᱰ ᱞᱟᱹᱜᱤᱫ ᱦᱚᱲ ᱦᱚᱸ ᱵᱟᱠᱚ ᱛᱟᱦᱮᱸ ᱠᱟᱱᱟ, ᱥᱮ ᱩᱱᱤ ᱠᱩᱲᱤ ᱜᱤᱫᱽᱨᱟᱹᱣᱟᱜ ᱢᱮᱪᱩᱨᱤᱴᱤ ᱚᱱᱠᱟ ᱵᱟᱭ ᱤᱭᱟᱹ ᱞᱮᱱ ᱛᱟᱦᱮᱱ ᱡᱮ ᱪᱮᱫ ᱞᱮᱠᱟᱛᱮ ᱥᱚᱝᱥᱟᱨ ᱠᱚ ᱵᱮᱱᱟᱣ ᱟᱠᱚ, ᱪᱮᱫ ᱞᱮᱠᱟᱛᱮ ᱥᱚᱝᱥᱟᱨ ᱠᱚ ᱠᱮᱴᱮᱡᱟᱠᱚ᱾ ᱟᱨ ᱩᱱᱤ ᱢᱟᱱᱮ ᱠᱷᱮᱞ ᱵᱟᱲᱟ ᱵᱚᱭᱚᱥ ᱨᱮ ᱡᱟᱶᱟᱭᱮᱱᱟᱭ, ᱟᱨ ᱡᱟᱶᱟᱭ ᱪᱮᱛᱟᱱ ᱡᱟᱶᱟᱭ ᱪᱮᱛᱟᱱᱮ ᱡᱟᱶᱟᱭ ᱤᱫᱤᱜ ᱠᱟᱱᱟ᱾ ᱱᱤᱛᱚᱜ ᱫᱚ ᱚᱵᱷᱭᱟᱥ ᱨᱮ ᱯᱚᱨᱤᱬᱚᱛ ᱮᱱ ᱛᱟᱭᱟ, ᱟᱨ ᱚᱠᱚᱭ ᱠᱚᱲᱟ ᱴᱷᱮᱱ ᱦᱚᱸ ᱴᱷᱟᱹᱣᱠᱟᱹ ᱥᱟᱺᱦᱤᱡ ᱵᱟᱭ ᱛᱟᱦᱮᱸ ᱫᱟᱲᱮᱭᱟᱜᱼᱟ᱾ ᱢᱤᱫᱴᱟᱝ ᱡᱟᱭᱜᱟ ᱨᱮᱫᱚ ᱩᱱᱤ ᱫᱚ ᱛᱟᱦᱮᱸ ᱫᱚ ᱥᱩᱠ ᱫᱚ ᱵᱟᱭ ᱵᱩᱡᱷᱟᱹᱣᱟ᱾ ᱛᱚ ᱤᱱᱟᱹ ᱜᱮ ᱠᱟᱛᱷᱟ ᱫᱚ, ᱩᱱᱤ ᱫᱚ ᱱᱤᱛᱚᱜ ᱫᱚ ᱞᱟᱹᱭ ᱛᱮᱢᱟ ᱟᱹᱰᱤᱜᱟᱱ ᱠᱟᱛᱷᱟ ᱩᱰᱩᱠᱚᱜᱼᱟ ᱢᱚᱪᱟ ᱠᱷᱚᱱ, ᱟᱨ ᱟᱵᱚ ᱚᱱᱠᱟ ᱠᱷᱟᱨᱟᱯ ᱞᱮᱝᱜᱩᱭᱮᱡᱽ ᱵᱟᱵᱚ ᱤᱭᱩᱡᱽ ᱥᱟᱱᱟᱭᱮᱫ ᱵᱚᱱᱟ᱾ ᱟᱨ ᱠᱷᱟᱨᱟᱯ ᱞᱮᱝᱜᱩᱭᱮᱡᱽ ᱤᱭᱩᱡᱽ ᱵᱟᱝ ᱠᱷᱟᱹᱛᱤᱨ ᱟᱹᱰᱤᱜᱟᱱ ᱠᱟᱛᱷᱟ ᱵᱟᱝ ᱞᱟᱹᱭᱚᱜᱚᱜ ᱠᱟᱱᱟ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱫ ᱛᱟᱵᱚᱱᱟ᱾ ᱟᱨ ᱨᱤᱛᱤᱠᱟ ᱵᱟᱨᱥᱮ ᱵᱤᱱ ᱠᱩᱞᱤ ᱞᱤᱫᱤᱧᱟ, ᱛᱚ ᱤᱧᱟᱹᱜ ᱛᱷᱤᱝᱠᱤᱝ ᱫᱚᱧ ᱞᱟᱹᱭᱟᱫ ᱵᱤᱱᱟ᱾ ᱟᱥᱟᱭᱮᱫ ᱟᱹᱧ ᱥᱟᱱᱟᱢ ᱠᱚᱜᱮ ᱯᱮ ᱵᱩᱡᱷᱟᱹᱣ ᱫᱟᱲᱮᱭᱟᱜ ᱠᱟᱱᱟ᱾